ᱱᱩᱠᱤᱱ ᱯᱩᱨᱟᱹ ᱛᱩᱯᱩᱫ ᱠᱤᱱ ᱪᱷᱩᱴᱟᱹᱣ ᱠᱟᱱᱟ᱾ ᱱᱚᱜᱼᱚᱭ ᱵᱤᱴᱤ ᱟᱨ ᱵᱮᱴᱟ ᱠᱤᱱ ᱱᱩᱠᱤᱱ ᱨᱮᱰᱤᱭᱮᱱ ᱛᱟᱵᱚᱱᱟ ᱦᱟᱸᱜ᱾ ᱦᱟᱭ ᱦᱮᱞᱳ ᱥᱟᱱᱟᱢ ᱠᱚ ᱡᱚᱦᱟᱨ ᱛᱟᱵᱚ ᱱᱚᱣᱟ ᱵᱮᱰ ᱵᱞᱚᱜ ᱨᱮᱱᱟᱜ ᱱᱟᱣᱟ ᱵᱷᱤᱰᱤᱭᱳ ᱨᱮ᱾ ᱡᱟᱣ ᱞᱮᱠᱟ ᱜᱮ ᱟᱨᱚ ᱛᱮᱦᱮᱧ ᱥᱟᱹᱜᱩᱱ ᱫᱟᱨᱟᱢ᱾ ᱛᱚ ᱱᱤᱛᱚᱜ ᱚᱠᱛᱚ ᱦᱩᱭ ᱜᱚᱫ ᱟᱠᱟᱱ ᱛᱟᱵᱚᱣᱟ 9:30 ᱵᱟᱡᱟᱣ ᱜᱚᱫᱚᱜ ᱠᱟᱱᱟ ᱟᱨ ᱥᱮᱛᱟᱜ ᱵᱮᱲᱟ᱾ ᱟᱨ ᱱᱤᱛᱚᱜ ᱩᱛᱟᱹᱨ ᱱᱟᱦᱟᱜ ᱛᱮᱦᱮᱧᱟᱜ ᱵᱞᱚᱜ ᱫᱚ ᱮᱛᱚᱦᱚᱵ ᱦᱩᱭᱩᱜ ᱠᱟᱱᱟ ᱛᱟᱵᱚ᱾ ᱜᱟᱛᱮ ᱠᱚ, ᱱᱚᱜᱼᱚᱭ ᱱᱤᱛᱚᱜ ᱩᱛᱟᱹᱨ ᱱᱟᱦᱟᱜ ᱛᱮᱦᱮᱧᱟᱜ ᱵᱞᱚᱜ ᱱᱟᱦᱟᱜ ᱱᱚᱜᱼᱚᱭ ᱵᱚᱱ ᱮᱛᱚᱦᱚᱵ ᱠᱮᱜᱼᱟ᱾ ᱟᱨ ᱱᱤᱛᱚᱜ ᱢᱤᱫ ᱜᱷᱟᱹᱲᱤᱡ ᱢᱟᱲᱟᱝ ᱜᱮ ᱱᱟᱦᱟᱜ ᱪᱟᱞᱟᱣ ᱦᱩᱭ ᱞᱮᱱ ᱛᱟᱦᱮᱱᱟ᱾ ᱛᱮᱦᱮᱧ ᱫᱚ ᱛᱟᱵᱚ ᱟᱞᱮᱭᱟᱜ ᱱᱮᱰᱟ ᱜᱚᱸᱰᱟ ᱫᱤᱱ ᱢᱤᱫᱴᱟᱝ ᱛᱟᱦᱮᱸ ᱠᱟᱱᱟ ᱵᱚᱸᱜᱟ ᱵᱩᱨᱩ ᱵᱟᱠᱷᱨᱟ᱾ ᱟᱫᱚ ᱚᱱᱟ ᱱᱮᱰᱟ ᱜᱚᱸᱰᱟ ᱨᱮ ᱵᱚᱸᱜᱟ ᱵᱩᱨᱩ ᱦᱩᱭ ᱥᱟᱹᱛ ᱮᱱᱟ ᱟᱨ ᱚᱸᱰᱮ ᱱᱟᱦᱟᱜ ᱢᱤᱫ ᱜᱷᱟᱹᱲᱤᱡ ᱤᱧ ᱪᱟᱞᱟᱣ ᱞᱮᱱ ᱛᱟᱵᱚᱱᱟ᱾ ᱟᱫᱚ ᱱᱚᱣᱟ ᱫᱚ ᱥᱚᱢᱟᱡᱽ ᱨᱮᱱᱟᱜ ᱢᱤᱫᱴᱟᱝ ᱵᱚᱸᱜᱟ ᱵᱩᱨᱩ ᱠᱟᱱᱟ ᱛᱚ, ᱟᱫᱚ ᱚᱱᱟᱛᱮ ᱦᱟᱸᱜ ᱚᱱᱟ ᱵᱷᱤᱰᱤᱭᱳ ᱛᱟᱞᱟᱨᱮ ᱵᱟᱹᱧ ᱟᱹᱜᱩ ᱞᱮᱫᱼᱟ ᱛᱟᱵᱚ᱾ ᱟᱫᱚ ᱢᱚᱪᱟ ᱛᱮᱜᱮ ᱱᱟᱦᱟᱜ ᱱᱚᱜᱼᱚᱭ ᱱᱤᱛᱚᱜ ᱤᱧ ᱞᱟᱹᱭ ᱟᱯᱮ ᱠᱟᱱᱟ ᱛᱟᱵᱚ, ᱵᱟᱲᱟᱭ ᱠᱟᱜ ᱯᱮ᱾ ᱟᱞᱮ ᱱᱟᱦᱟᱜ ᱛᱮᱦᱮᱧ ᱱᱟᱦᱟᱜ ᱡᱟᱦᱟᱸ ᱵᱚᱸᱜᱟ ᱵᱩᱨᱩ ᱠᱮᱜᱼᱟ ᱞᱮ ᱛᱟᱵᱚ ᱱᱚᱜᱼᱚᱭ ᱥᱮᱛᱟᱜ ᱵᱮᱲᱟ ᱨᱮ, ᱱᱚᱣᱟ ᱫᱚ ᱤᱨᱚᱜ ᱵᱟᱠᱷᱨᱟ ᱱᱟᱦᱟᱜ ᱵᱚᱸᱜᱟ ᱵᱩᱨᱩ ᱦᱩᱭᱱᱟ᱾ ᱟᱨ ᱚᱱᱟ ᱫᱚ ᱱᱟᱦᱟᱜ ᱠᱟᱹᱴᱤᱡ ᱞᱟᱹᱭ ᱠᱟᱛᱮ ᱜᱤᱧ ᱵᱟᱲᱟᱭ ᱦᱚᱪᱚ ᱠᱟᱯᱮ ᱠᱟᱱ ᱛᱟᱵᱚ᱾ ᱛᱚ ᱟᱞᱮ ᱫᱚ ᱡᱟᱣᱜᱮ ᱱᱚᱝᱠᱟ ᱮᱨᱚᱜ ᱥᱚᱢᱚᱭ ᱨᱮᱦᱚᱸ ᱱᱟᱦᱟᱜ ᱱᱚᱝᱠᱟ ᱜᱮ ᱵᱚᱸᱜᱟ ᱵᱩᱨᱩ ᱦᱩᱭᱩᱜᱼᱟ ᱟᱨ ᱤᱨᱚᱜ ᱥᱚᱢᱚᱭ ᱨᱮᱦᱚᱸ ᱱᱚᱝᱠᱟ ᱵᱚᱸᱜᱟ ᱵᱩᱨᱩ ᱦᱩᱭᱩᱜᱼᱟ᱾ ᱟᱫᱚ ᱤᱱᱟᱹ ᱯᱚᱨᱮ ᱟᱱᱟᱜ ᱜᱮ ᱤᱨᱚᱜ ᱠᱚᱫᱚ ᱱᱟᱦᱟᱜ ᱮᱛᱚᱦᱚᱵᱚᱜᱼᱟ᱾ ᱚᱱᱟ ᱠᱷᱟᱹᱛᱤᱨ ᱛᱮᱜᱮ ᱱᱟᱦᱟᱜ ᱵᱚᱸᱜᱟ ᱵᱩᱨᱩ ᱢᱟᱲᱟᱝ ᱦᱩᱭᱱᱟ ᱛᱟᱵᱚ᱾ ᱟᱫᱚ ᱚᱱᱟ ᱪᱤᱠᱟᱹᱛᱮ ᱚᱱᱛᱮ ᱪᱟᱞᱟᱣ ᱦᱩᱭ ᱞᱮᱱᱟ ᱢᱟᱲᱟᱝ, ᱟᱫᱚ ᱚᱱᱛᱮᱱᱟᱜ ᱵᱞᱚᱜ ᱠᱚᱫᱚ ᱱᱟᱦᱟᱜ ᱚᱱᱟ ᱠᱚᱨᱮ ᱫᱚ ᱵᱟᱹᱧ ᱵᱮᱱᱟᱣ ᱞᱮᱫᱼᱟ᱾ ᱟᱫᱚ ᱚᱸᱰᱮ ᱠᱷᱚᱱ ᱨᱩᱣᱟᱹᱲ ᱵᱟᱲᱟ ᱠᱟᱛᱮ ᱱᱤᱛᱚᱜ ᱩᱛᱟᱹᱨ ᱱᱟᱦᱟᱜ ᱛᱟᱵᱚ ᱛᱮᱦᱮᱧᱟᱜ ᱵᱞᱚᱜ ᱤᱧ ᱮᱛᱚᱦᱚᱵ ᱠᱮᱫᱼᱟ ᱛᱟᱵᱚ᱾ ᱟᱨ ᱱᱚᱣᱟ ᱵᱷᱤᱰᱤᱭᱳ ᱨᱮ ᱱᱚᱝᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧ ᱫᱤᱱ ᱵᱮᱲᱟ ᱨᱮ ᱪᱮᱫ ᱠᱚ ᱪᱤᱠᱟᱹ ᱵᱟᱲᱟ ᱦᱩᱭᱩᱜ ᱠᱟᱱᱟ ᱛᱟᱵᱚ᱾ ᱟᱨ ᱱᱮᱦᱚᱨ ᱯᱮᱭᱟᱧ, ᱡᱟᱦᱟᱸᱭ ᱠᱚ ᱡᱩᱫᱤ ᱱᱚᱣᱟ ᱪᱮᱱᱮᱞ ᱨᱮ ᱯᱩᱨᱟᱹᱯᱩᱨᱤ ᱯᱮ ᱱᱟᱣᱟ ᱜᱮᱭᱟ, ᱮᱱᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱵᱞᱚᱜ ᱵᱷᱤᱰᱤᱭᱳ ᱧᱮᱞ ᱞᱟᱹᱜᱤᱫ ᱛᱮ ᱞᱟᱭᱤᱠ ᱯᱮ, ᱥᱮᱭᱟᱨ ᱯᱮ, ᱟᱨ ᱢᱩᱪᱟᱹᱫ ᱨᱮ ᱛᱟᱵᱚ ᱢᱤᱫᱴᱟᱝ ᱟᱹᱰᱤ ᱱᱟᱯᱟᱭ ᱥᱟᱺᱦᱤᱡ ᱠᱷᱟᱴᱚ ᱢᱟᱪᱷᱟ ᱠᱚᱢᱮᱱᱴ ᱮᱢ ᱠᱟᱜ ᱛᱟᱵᱚᱱ ᱯᱮ᱾ ᱱᱚᱛᱮ ᱱᱩᱠᱤᱱ ᱵᱟᱨᱭᱟ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱯᱩᱨᱟᱹ ᱛᱩᱯᱩᱫ ᱠᱤᱱ ᱪᱷᱩᱴᱟᱹᱣ ᱠᱟᱱᱟ᱾ ᱱᱚᱜᱼᱚᱭ ᱟᱹᱠᱤᱱ ᱯᱩᱨᱟᱹ ᱠᱤᱱ ᱨᱟᱹᱜᱤ ᱠᱟᱱᱟ ᱠᱤᱱ ᱡᱟᱹᱱᱤᱡ, ᱚᱱᱟᱛᱮ ᱯᱩᱨᱟᱹ ᱛᱟᱯᱟᱢ ᱠᱟᱱᱟ ᱠᱤᱱ᱾ ᱚᱱᱟ ᱯᱮ ᱧᱮᱞ ᱠᱮᱜᱼᱟ, ᱱᱩᱭ ᱥᱩᱨ ᱨᱮ ᱢᱤᱫᱴᱮᱱ ᱦᱮᱱᱟᱭᱟ, ᱱᱩᱭ ᱠᱚᱭᱚᱜ ᱵᱟᱲᱟ ᱟᱹᱠᱤᱱ ᱠᱟᱱᱟᱭ, ᱵᱟᱭ ᱢᱟᱱᱟᱭᱮᱫ ᱠᱤᱱᱟ, ᱥᱟᱯᱳᱨᱴᱮᱫ ᱠᱤᱱᱟᱭ᱾ ᱱᱚᱰᱮ ᱧᱮᱞᱮᱫ ᱠᱤᱱᱟ ᱯᱮ᱾ ᱯᱩᱨᱟᱹᱯᱩᱨᱤ ᱡᱳᱨᱥᱳᱨ ᱠᱤᱱ ᱞᱟᱜᱟᱣ ᱠᱟᱜᱼᱟ᱾ ᱦᱟᱯᱮ ᱢᱤᱫᱴᱮᱱ ᱵᱚᱱ ᱥᱟᱵ ᱵᱤᱰᱟᱹᱣᱮᱭᱟ, ᱫᱟᱲᱮᱭᱟᱜ ᱠᱟᱱᱟ ᱵᱚᱱ ᱥᱮ ᱵᱟᱝᱟ᱾ ᱢᱤᱫ ᱪᱩᱯᱤ ᱨᱮ ᱱᱚᱜᱼᱚᱭ ᱵᱚᱱ ᱥᱟᱵ ᱠᱮᱫᱮᱭᱟ, ᱱᱚᱜᱼᱚᱭ ᱥᱟᱵ ᱠᱮᱫᱮᱭᱟ᱾ ᱫᱟᱹᱲ ᱠᱮᱜᱼᱟᱭ᱾ ᱟᱨ ᱱᱟᱛᱮᱧ ᱦᱮᱡ ᱮᱱᱟ ᱛᱟᱵᱚᱱ ᱦᱟᱸᱜ, ᱱᱚᱛᱮ ᱨᱮ ᱵᱤᱴᱤ ᱟᱭᱳ ᱪᱮᱫ ᱮ ᱪᱤᱠᱟᱹᱭᱟ, ᱚᱸᱰᱮ ᱱᱟᱦᱟᱜ ᱤᱧ ᱦᱮᱡ ᱟᱠᱟᱱᱟ ᱛᱟᱵᱚᱱ, ᱧᱮᱞᱮ ᱠᱟᱱᱟ ᱪᱮᱫ ᱮ ᱪᱤᱠᱟᱹᱭᱮᱫᱼᱟ ᱟᱨ ᱪᱮᱫ ᱞᱮᱠᱟ ᱢᱤᱥᱛᱨᱤ ᱵᱮᱱᱟᱣ ᱠᱟᱱᱟᱭ ᱛᱟᱵᱚᱱ, ᱚᱸᱰᱮ ᱠᱟᱹᱴᱤᱡ ᱵᱚᱱ ᱧᱮᱞᱮᱭᱟ᱾ ᱱᱚᱜᱼᱚᱭ ᱛᱟᱵᱚ ᱜᱟᱛᱮ ᱠᱚ, ᱱᱤᱛᱚᱜ ᱱᱟᱦᱟᱜ ᱫᱟᱠᱟ ᱡᱚᱢ ᱫᱩᱲᱩᱵ ᱩᱛᱟᱹᱨ ᱠᱟᱱᱟ᱾ ᱱᱚᱛᱮ ᱱᱚᱜᱼᱚᱭ ᱛᱟᱵᱚᱱ ᱧᱮᱞ ᱯᱮ, ᱱᱚᱛᱮ ᱯᱩᱨᱟᱹ ᱵᱟᱦᱨᱮ ᱥᱮᱫ ᱚᱱᱟ ᱠᱩᱞᱦᱤ ᱯᱤᱸᱰᱟᱹ ᱨᱮ ᱟᱨ ᱫᱩᱲᱩᱵ ᱠᱟᱛᱮ ᱫᱟᱠᱟ ᱡᱚᱢ ᱦᱩᱭᱩᱜ ᱠᱟᱱᱟ᱾ ᱱᱚᱜᱼᱚᱭ ᱛᱚᱨᱟ ᱱᱚᱣᱟ ᱵᱟᱹᱴᱤ ᱨᱮ ᱫᱟᱠᱟ, ᱱᱚᱣᱟ ᱴᱩᱴᱤ ᱨᱮ ᱛᱟᱵᱚ ᱩᱛᱩ, ᱟᱨ ᱱᱚᱣᱟ ᱫᱚ ᱪᱮᱫ ᱪᱮᱫ ᱪᱚ ᱩᱛᱩ ᱢᱮᱥᱟ ᱢᱮᱱᱟᱜᱼᱟ, ᱪᱮᱫ ᱠᱚᱪᱚ ᱟᱹᱰᱤ ᱠᱤᱪᱷᱩ ᱱᱟᱜ ᱢᱮᱥᱟ ᱢᱮᱱᱟᱜᱼᱟ, ᱚᱱᱟᱛᱮ ᱟᱹᱰᱤ ᱪᱮᱦᱨᱟ ᱜᱮ ᱧᱮᱞᱚᱜ ᱠᱟᱱᱟ᱾ ᱡᱚᱢ ᱨᱮᱜᱮ ᱱᱟᱦᱟᱜ ᱥᱤᱵᱤᱞᱟ ᱥᱮ ᱵᱟᱝ ᱦᱟᱸᱜ ᱛᱟᱵᱚ᱾ ᱱᱚᱜᱼᱚᱭ ᱛᱟᱵᱚ ᱜᱟᱛᱮ ᱠᱚ, ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱛᱮ ᱰᱟᱹᱦᱤ ᱥᱮᱫ ᱨᱤᱧ ᱦᱮᱡ ᱟᱠᱟᱱᱟ᱾ ᱟᱨ ᱰᱟᱹᱦᱤ ᱥᱮᱫ ᱨᱮ ᱟᱞᱮᱭᱟᱜ ᱱᱚᱜᱼᱚ ᱱᱟ ᱥᱚᱲᱚᱠ ᱱᱟᱜ ᱢᱩᱨᱩᱢ ᱥᱚᱲᱚᱠ ᱠᱟᱱ ᱛᱟᱞᱮᱭᱟ᱾ ᱱᱚᱣᱟ ᱛᱮᱫᱚ ᱱᱟᱜ ᱟᱞᱮ 5 ᱢᱟᱭᱤᱞ, ᱟᱞᱮᱭᱟᱜ ᱦᱚᱯᱚᱱ ᱧᱚᱜ ᱵᱟᱡᱟᱨ ᱢᱮᱱᱟᱜ ᱛᱟᱞᱮᱭᱟ 5 ᱢᱟᱭᱤᱞ᱾ ᱛᱚ ᱚᱸᱰᱮ ᱜᱮ ᱱᱟᱜ ᱚᱱᱟ ᱦᱚᱨ ᱜᱮ ᱪᱟᱞᱟᱣ ᱠᱟᱱᱟ ᱱᱚᱣᱟᱴᱟᱜ ᱫᱚ᱾ ᱟᱨ ᱱᱚᱛᱮ ᱫᱚ ᱛᱟᱵᱚ ᱧᱮᱞ ᱫᱟᱲᱮᱭᱟᱜ ᱠᱟᱱᱟ ᱯᱮ, ᱱᱚᱛᱮ ᱱᱚᱣᱟ ᱫᱚ ᱦᱟᱸᱜ ᱟᱞᱮ ᱚᱲᱟᱜ ᱠᱟᱱᱟ᱾ ᱚᱱᱛᱮ ᱨᱮᱫᱚ ᱟᱞᱮ ᱚᱲᱟᱜ ᱢᱮᱱᱟᱜ ᱛᱟᱞᱮᱭᱟ᱾ ᱟᱨ ᱱᱤᱛᱚᱜ ᱱᱟᱦᱟᱜ ᱚᱠᱛᱚ ᱦᱩᱭ ᱜᱚᱫ ᱟᱠᱟᱱ ᱛᱟᱵᱚᱣᱟ, 2ᱴᱟ ᱵᱟᱡᱟᱣ ᱜᱚᱫ ᱟᱠᱟᱱᱟ᱾ ᱟᱨ ᱱᱤᱛᱚᱜ ᱱᱚᱛᱮ ᱨᱤᱢᱤᱞ ᱠᱚ ᱟᱹᱰᱤ ᱟᱸᱴ ᱜᱮ ᱦᱟᱸᱜ ᱨᱤᱢᱤᱞ ᱟᱠᱟᱫᱼᱟᱭ ᱯᱩᱨᱟᱹᱯᱩᱨᱤ᱾ ᱟᱨ ᱛᱮᱦᱮᱧ ᱦᱚᱸ ᱟᱹᱰᱤ ᱡᱷᱚᱢ ᱡᱷᱚᱢ ᱫᱟᱜ ᱦᱤᱡᱩᱜ ᱞᱮᱠᱟ ᱱᱟᱦᱟᱜ ᱵᱩᱡᱷᱟᱹᱜ ᱠᱟᱱᱟ ᱛᱟᱵᱚ᱾ ᱟᱨ ᱱᱤᱛᱚᱜ ᱨᱤᱢᱤᱞ ᱟᱠᱟᱫᱼᱟᱭ ᱟᱨ ᱦᱟᱰᱦᱩᱰ ᱦᱟᱰᱦᱩᱰ ᱯᱩᱨᱟᱹᱭ ᱥᱟᱰᱮᱭᱮᱫ ᱛᱟᱵᱚᱱᱟ ᱦᱟᱸᱜ ᱨᱤᱢᱤᱞ᱾ ᱟᱫᱚ ᱚᱱᱟᱜᱮ ᱱᱟᱦᱟᱜ ᱱᱚᱛᱮ ᱰᱟᱹᱦᱤ ᱥᱮᱫ ᱠᱷᱚᱱᱟᱜ ᱠᱟᱹᱴᱤᱡ ᱧᱮᱞ ᱦᱚᱪᱚ ᱯᱮᱭᱟ᱾ ᱰᱟᱹᱦᱤ ᱥᱮᱫ ᱤᱧ ᱦᱮᱡ ᱟᱠᱟᱱᱟ ᱛᱚ, ᱟᱫᱚ ᱚᱱᱟ ᱠᱟᱹᱴᱤᱡ ᱫᱮᱞᱟ ᱵᱚᱱ ᱧᱮᱞ ᱞᱮᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱨᱤᱢᱤᱞ ᱪᱮᱫ ᱞᱮᱠᱟ ᱦᱮᱸᱫᱮ ᱜᱮ ᱧᱮᱞᱚᱜ ᱠᱟᱱᱟ, ᱮᱠᱫᱚᱢ ᱠᱩᱫ ᱵᱤᱞᱤ ᱥᱚᱢᱟᱱ ᱞᱮᱠᱟ ᱵᱟᱨᱟᱵᱟᱨᱤ ᱧᱮᱞᱚᱜ ᱠᱟᱱᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱟᱹᱰᱤ ᱦᱮᱸᱫᱮ ᱜᱮ ᱧᱮᱞᱚᱜ ᱠᱟᱱᱟ᱾ ᱛᱤᱱᱟᱹᱜ ᱟᱸᱴ ᱪᱚ ᱱᱟᱦᱟᱜ ᱫᱟᱜ ᱦᱤᱡᱩᱜᱼᱟ, ᱚᱱᱟ ᱞᱟᱹᱭ ᱵᱟᱝ ᱜᱟᱱᱚᱜ ᱠᱟᱱᱟ ᱪᱮᱫ ᱞᱮᱠᱟ ᱫᱟᱜ ᱦᱤᱡᱩᱜᱼᱟ ᱱᱟᱦᱟᱜ ᱛᱟᱵᱚ᱾ ᱫᱮᱞᱟ ᱵᱚᱱ ᱟᱫᱚ ᱚᱲᱟᱜ ᱥᱮᱱ ᱜᱮ ᱪᱟᱞᱟᱜ ᱠᱟᱱᱟ᱾ ᱚᱱᱟ ᱨᱤᱢᱤᱞ ᱵᱚᱛᱚᱨ ᱛᱮᱜᱮ ᱱᱟᱦᱟᱜ ᱫᱚᱢᱮ ᱥᱟᱰᱮᱭᱮᱫᱼᱟᱭ ᱛᱚ, ᱚᱱᱟᱛᱮ ᱦᱟᱸᱜ ᱚᱲᱟᱜ ᱥᱮᱱ ᱱᱤᱛᱚᱜ ᱫᱚᱧ ᱢᱚᱦᱰᱟ ᱩᱛᱟᱹᱨ ᱠᱟᱱᱟ ᱛᱟᱵᱚᱱ᱾ ᱱᱚᱜᱼᱚᱭ ᱛᱟᱲᱟᱢ ᱟᱠᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱟᱵᱚᱱ ᱱᱚᱣᱟ ᱦᱚᱨ, ᱱᱚᱛᱮᱱᱟᱜ ᱵᱟᱡᱟᱨ ᱛᱟᱞᱮ ᱪᱟᱞᱟᱜ ᱟᱞᱮ, ᱦᱚᱯᱚᱱ ᱵᱟᱡᱟᱨ᱾ ᱟᱨ ᱱᱤᱛᱚᱜ ᱱᱚᱣᱟ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱛᱟᱞᱮ ᱟᱞᱮᱭᱟᱜ ᱱᱚᱛᱮᱱᱟᱜ ᱵᱟᱜᱟᱱ ᱢᱮᱱᱟᱜᱼᱟ᱾ ᱢᱟᱛᱠᱚᱢ ᱫᱟᱨᱮ ᱠᱚ ᱠᱟᱱᱟ ᱛᱟᱵᱚᱱ, ᱚᱱᱟ ᱠᱚ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱥᱮᱬᱟ ᱥᱮᱬᱟ ᱢᱟᱛᱠᱚᱢ ᱫᱟᱨᱮ, ᱵᱟᱨ ᱦᱚᱲ ᱫᱚ ᱵᱟᱝ, ᱯᱮ ᱦᱚᱲ ᱛᱮ ᱦᱟᱹᱲᱩᱵ ᱜᱚᱫ ᱨᱮᱦᱚᱸ ᱵᱟᱝ ᱠᱩᱲᱟᱹᱜᱼᱟ, ᱵᱟᱢ ᱥᱮᱴᱮᱨ ᱫᱟᱲᱮᱭᱟᱜᱼᱟ ᱦᱟᱱᱟ ᱱᱚᱝᱠᱟ ᱛᱤ ᱛᱮ ᱦᱟᱹᱲᱩᱵ ᱨᱮᱱᱟᱜ᱾ ᱟᱫᱚ ᱩᱱᱟᱹᱜ ᱢᱚᱴᱟᱦᱟ ᱱᱚᱣᱟ ᱢᱟᱛᱠᱚᱢ ᱫᱟᱨᱮ, ᱟᱨ ᱟᱹᱰᱤ ᱫᱤᱱ ᱨᱮᱱᱟᱜ ᱢᱟᱛᱠᱚᱢ ᱫᱟᱨᱮ ᱠᱟᱱᱟ ᱛᱟᱵᱚᱱ ᱱᱚᱣᱟ ᱫᱚ᱾ ᱟᱨ ᱛᱤᱱ ᱫᱤᱱ ᱨᱮᱱᱟᱜ ᱠᱟᱱᱟ ᱚᱱᱟ ᱫᱚ ᱞᱟᱹᱭ ᱢᱩᱥᱠᱤᱞ ᱠᱟᱱᱟ᱾ ᱟᱨ ᱡᱟᱦᱟᱸ ᱛᱤᱱᱟᱹᱜ ᱱᱩᱠᱩ ᱵᱟᱵᱟ ᱛᱟᱠᱚ ᱥᱮ ᱩᱱᱠᱩ ᱜᱚᱲᱚᱢ ᱦᱟᱲᱟᱢ ᱠᱚ, ᱩᱱᱠᱩ ᱠᱚᱦᱚᱸ ᱠᱚ ᱵᱚᱸᱜᱟ ᱛᱟᱞᱟᱭᱮᱱᱟ ᱠᱚ᱾ ᱧᱮᱞ ᱫᱟᱲᱮᱭᱟᱜ ᱠᱟᱱᱟ ᱯᱮ ᱥᱩᱨ ᱠᱷᱚᱱᱟᱜ ᱱᱚᱜᱼᱚ ᱱᱚᱝᱠᱟ, ᱩᱱᱠᱩ ᱠᱚᱦᱚᱸ ᱠᱚ ᱪᱟᱞᱟᱣ ᱪᱟᱵᱟ ᱟᱠᱟᱱᱟ᱾ ᱛᱚ ᱩᱱᱠᱩ ᱠᱚ ᱪᱟᱞᱟᱣ ᱪᱟᱵᱟ, ᱩᱱᱠᱩ ᱦᱚᱸᱠᱚ ᱢᱮᱱᱮᱫᱼᱟ, ᱢᱮᱱ ᱛᱟᱦᱮᱱᱟᱠᱚ, ᱠᱟᱛᱷᱟ ᱨᱮ, ᱛᱚ ᱱᱚᱣᱟ ᱫᱟᱨᱮ ᱠᱚᱫᱚ ᱱᱚᱝᱠᱟ ᱜᱮᱠᱚ ᱧᱮᱞ ᱟᱠᱟᱫᱼᱟ, ᱱᱩᱱᱟᱹᱜ ᱜᱟᱱ ᱢᱚᱴᱟ ᱜᱮ, ᱱᱩᱱᱟᱹᱜ ᱜᱟᱱ ᱢᱟᱨᱟᱝ ᱜᱮ᱾ ᱟᱫᱚ ᱚᱱᱟᱛᱮ ᱱᱟᱦᱟᱜ ᱴᱷᱤᱠ ᱱᱟ ᱵᱟᱝ ᱴᱷᱤᱠ ᱱᱟ, ᱛᱤᱱ ᱫᱤᱱ ᱫᱟᱨᱮ ᱠᱟᱱᱟ ᱛᱟᱵᱚ᱾ ᱱᱚᱜᱼᱚᱭ ᱛᱚᱵᱮ ᱜᱟᱛᱮ ᱠᱚ, ᱟᱞᱮ ᱥᱮᱫ ᱫᱚ ᱟᱹᱰᱤ ᱟᱸᱴ ᱫᱟᱜ ᱡᱟᱹᱲᱤ ᱜᱮ ᱧᱩᱨ ᱮᱱᱟ ᱛᱮᱦᱮᱧ ᱫᱚ, ᱟᱹᱰᱤ ᱟᱸᱴ ᱜᱮ᱾ ᱟᱨ ᱮᱱᱟᱝ ᱚᱱᱮᱧ ᱧᱮᱞ ᱦᱚᱪᱚ ᱠᱮᱫ ᱯᱮᱭᱟ ᱢᱟᱲᱟᱝ ᱨᱮ, ᱨᱤᱢᱤᱞ ᱠᱚ ᱪᱮᱫ ᱞᱮᱠᱟᱭ ᱨᱤᱢᱤᱞᱮᱜᱼᱟ ᱟᱨ ᱪᱮᱫ ᱞᱮᱠᱟᱭ ᱥᱟᱰᱮ ᱠᱮᱜᱼᱟ ᱛᱟᱵᱚ᱾ ᱟᱨ ᱡᱚᱠᱷᱚᱱ ᱫᱟᱜ ᱡᱟᱹᱲᱤ ᱧᱩᱨ ᱮᱱᱟ, ᱚᱱᱟ ᱧᱩᱨ ᱚᱠᱛᱚ ᱨᱮᱦᱚᱸ ᱫᱚᱢᱮ ᱜᱮ ᱰᱷᱟᱭ ᱠᱮᱜᱼᱟᱭ, ᱦᱟᱰᱦᱩᱰ ᱦᱟᱰᱦᱩᱰ ᱥᱟᱰᱮᱭᱮᱱᱟ ᱛᱟᱵᱚ, ᱟᱨ ᱨᱤᱢᱤᱞ ᱚᱱᱠᱟ ᱥᱟᱰᱮᱭᱮᱱᱟ, ᱟᱨ ᱚᱱᱟ ᱥᱟᱶᱛᱮ ᱵᱤᱡᱽᱞᱤ ᱠᱚᱦᱚᱸ ᱵᱤᱡᱽᱞᱤ ᱵᱟᱲᱟ ᱠᱮᱜᱼᱟᱭ᱾ ᱟᱨ ᱱᱤᱛᱚᱜ ᱫᱚ ᱛᱟᱵᱚᱱ ᱦᱟᱸᱜ ᱱᱚᱜᱼᱚᱭ ᱫᱟᱜ ᱟᱹᱥᱩᱲ ᱩᱛᱟᱹᱨ ᱟᱠᱟᱫ ᱛᱟᱵᱚᱱ ᱦᱟᱸᱜ, ᱫᱟᱜ ᱧᱩᱨ ᱠᱚᱫᱚ ᱯᱩᱨᱟᱹᱯᱩᱨᱤ ᱵᱚᱱᱫ ᱩᱛᱟᱹᱨ ᱟᱠᱟᱱᱟ᱾ ᱟᱨ ᱱᱤᱛᱚᱜ ᱱᱚᱣᱟ ᱨᱮᱱᱟᱜ ᱯᱮ ᱧᱮᱞ ᱫᱟᱲᱮᱭᱟᱜ ᱠᱟᱱᱟ, ᱱᱚᱛᱮ ᱪᱮᱫ ᱞᱮᱠᱟ ᱱᱟᱦᱟᱜ ᱧᱮᱞᱚᱜ ᱠᱟᱱᱟ ᱱᱚᱣᱟ ᱫᱟᱜ ᱠᱚ ᱤᱭᱟᱹ ᱪᱟᱵᱟ ᱵᱟᱲᱟ ᱠᱟᱛᱮᱫ᱾ ᱟᱨ ᱛᱮᱦᱮᱧ ᱫᱚ ᱱᱟᱦᱟᱜ ᱛᱟᱵᱚ ᱢᱤᱫᱴᱟᱝ ᱚᱱᱠᱟᱜᱮ ᱯᱟᱛᱟ ᱮᱱᱮᱡ ᱦᱮᱱᱟᱜᱼᱟ ᱛᱟᱵᱚ ᱱᱟᱦᱟᱜ᱾ ᱟᱫᱚ ᱚᱸᱰᱮ ᱯᱟᱛᱟ ᱮᱱᱮᱡ ᱜᱮ ᱢᱤᱫᱴᱟᱝ ᱴᱟᱨᱜᱮᱴ ᱫᱚᱦᱚ ᱦᱩᱭ ᱠᱟᱱ ᱛᱟᱦᱮᱱᱟ ᱪᱟᱞᱟᱜ ᱨᱮᱱᱟᱜ᱾ ᱟᱫᱚ ᱱᱤᱛᱚᱜ ᱫᱟᱜ ᱟᱹᱥᱩᱲ ᱠᱟᱜᱼᱟᱭ ᱱᱟᱦᱟᱜ, ᱟᱨ ᱱᱤᱛᱚᱜ ᱵᱟᱡᱟᱜ ᱠᱟᱱ ᱛᱟᱵᱚᱱᱟ 4:30 ᱜᱟᱱ᱾ ᱟᱫᱚ ᱪᱮᱫ ᱪᱤᱠᱟᱹᱜ ᱠᱟᱱᱟ ᱦᱟᱸᱜ, ᱵᱤᱴᱤ ᱟᱡ ᱟᱭᱳ ᱦᱚᱸ ᱪᱟᱞᱟᱜ ᱥᱟᱱᱟᱭᱮ ᱠᱟᱱᱟ, ᱩᱱᱤ ᱜᱮ ᱵᱮᱥᱤ ᱡᱮᱫᱮᱜᱼᱟᱭ ᱪᱟᱞᱟᱜ ᱨᱮᱱᱟᱜ᱾ ᱟᱫᱚ ᱚᱱᱟ ᱛᱮᱜᱮ ᱱᱟᱦᱟᱜ ᱩᱱᱤᱜᱮ ᱱᱟᱦᱟᱜ ᱦᱟᱯᱮ ᱪᱮᱫ ᱮ ᱞᱟᱹᱭᱮᱫᱼᱟ ᱱᱟᱦᱟᱜ᱾ ᱱᱤᱛᱚᱜ ᱫᱚ ᱚᱲᱟᱜ ᱨᱮᱱᱟᱜ ᱠᱟᱹᱢᱤ ᱠᱚ ᱠᱟᱹᱴᱤᱡ ᱮ ᱠᱟᱹᱢᱤ ᱦᱚᱴᱚ ᱠᱟᱜ ᱠᱟᱱᱟ᱾ ᱟᱫᱚ ᱡᱩᱫᱤ ᱵᱮᱲᱟ ᱵᱮᱲᱤ ᱧᱚᱜ ᱨᱮᱜᱮ ᱱᱟᱦᱟᱜ ᱡᱩᱫᱤ ᱠᱟᱹᱢᱤ ᱠᱚ ᱯᱩᱨᱟᱹᱜᱼᱟ, ᱮᱱᱠᱷᱟᱱ ᱫᱚ ᱱᱟᱦᱟᱜ ᱪᱟᱞᱟᱣ ᱦᱩᱭᱩᱜᱼᱟ ᱱᱟᱦᱟᱜ, ᱟᱨ ᱵᱟᱠᱷᱟᱡ ᱫᱚ ᱦᱟᱸᱜ ᱵᱟᱝ ᱪᱟᱞᱟᱣ ᱦᱩᱭᱩᱜᱼᱟ᱾ ᱛᱚ ᱪᱟᱞᱟᱣ ᱦᱩᱭᱩᱜ ᱠᱟᱱᱟ ᱥᱮ ᱵᱟᱝ ᱪᱟᱞᱟᱣ ᱦᱩᱭᱩᱜ ᱠᱟᱱᱟ ᱱᱟᱦᱟᱜ, ᱚᱱᱟ ᱨᱮᱱᱟᱜ ᱟᱯᱰᱮᱴ ᱦᱚᱸᱯᱮ ᱧᱟᱢ ᱛᱟᱵᱚᱱᱟ ᱱᱟᱦᱟᱜ ᱵᱷᱤᱰᱤᱭᱳ ᱛᱟᱞᱟᱨᱮ᱾ ᱛᱚ ᱱᱚᱣᱟ ᱵᱷᱤᱰᱤᱭᱳ ᱥᱟᱞᱟᱜ ᱯᱩᱨᱟᱹᱯᱩᱨᱤ ᱛᱚᱸᱜᱮ ᱛᱟᱦᱮᱱ ᱛᱟᱵᱚᱱ ᱯᱮ, ᱡᱚᱯᱲᱟᱣ ᱛᱟᱦᱮᱱ ᱛᱟᱵᱚᱱ ᱯᱮ᱾ ᱱᱩᱠᱤᱱ ᱱᱚᱛᱮ ᱨᱮ ᱵᱤᱴᱤ ᱟᱨ ᱵᱮᱴᱟ ᱠᱤᱱ, ᱱᱩᱠᱤᱱ ᱨᱮᱰᱤᱭᱮᱱ ᱛᱟᱵᱚᱱᱟ ᱦᱟᱸᱜ᱾ ᱠᱤᱱ ᱥᱟᱡᱟᱣ ᱨᱮᱰᱤᱭᱮᱱᱟ ᱱᱚᱜᱼᱚᱭ᱾ ᱵᱮᱴᱟ ᱵᱚᱦᱩᱛ ᱵᱚᱫᱢᱟᱥ ᱜᱮᱭᱟᱭ᱾ ᱪᱟᱞᱟᱜ ᱟᱢ? ᱦᱮᱸ᱾ ᱵᱟᱠᱷᱟᱱ ᱟᱢ ᱫᱚ ᱟᱞᱚᱢ ᱪᱟᱞᱟᱜᱼᱟ᱾ ᱱᱚᱜᱼᱚᱭ ᱛᱟᱵᱚ ᱤᱧ ᱨᱮᱰᱤ ᱜᱚᱫ ᱟᱠᱟᱱᱟ ᱛᱟᱵᱚ ᱱᱟᱜ᱾ ᱧᱮᱞ ᱫᱟᱲᱮᱧ ᱠᱟᱱᱟ ᱯᱮ, ᱱᱚᱜᱼᱚᱭ ᱯᱩᱨᱟᱹ ᱥᱟᱡᱟᱣ ᱨᱮᱰᱤ ᱜᱚᱫ ᱟᱠᱟᱱᱟᱹᱧ ᱛᱟᱵᱚ ᱱᱚᱰᱮ᱾ ᱟᱨ ᱛᱮᱦᱮᱧ ᱫᱚ ᱱᱟᱜ ᱟᱹᱰᱤ ᱰᱮᱧᱡᱟᱨᱮᱥ ᱜᱮ ᱱᱟᱜ ᱰᱨᱮᱥ ᱠᱚ ᱞᱟᱜᱟᱣ ᱦᱩᱭ ᱠᱟᱱᱟ ᱛᱟᱵᱚ᱾ ᱦᱳᱭ ᱛᱟᱵᱚ ᱜᱟᱛᱮ ᱠᱚ, ᱱᱤᱛᱚᱜ ᱫᱚ ᱯᱩᱨᱟᱹᱯᱩᱨᱤ ᱨᱮᱰᱤ ᱵᱟᱲᱟ ᱠᱟᱛᱮ ᱮᱠᱫᱚᱢ ᱞᱮ ᱥᱮᱴᱮᱨ ᱩᱛᱟᱹᱨ ᱟᱠᱟᱱᱟ ᱚᱱᱟ ᱡᱟᱦᱟᱸ ᱨᱮ ᱱᱟᱜ ᱮᱱᱮᱡ ᱦᱩᱭᱩᱜ ᱠᱟᱱᱟ ᱛᱟᱵᱚ, ᱚᱸᱰᱮ ᱩᱛᱟᱹᱨ ᱜᱮ᱾ ᱱᱚᱛᱮ ᱨᱮ ᱛᱟᱵᱚ ᱜᱟᱛᱮ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱱᱩᱭ ᱢᱩᱨᱛᱤ ᱵᱚᱸᱜᱟ, ᱱᱩᱭ ᱫᱚ ᱱᱟᱦᱟᱜ ᱠᱚ ᱵᱷᱟᱥᱟᱱᱮ ᱞᱟᱹᱜᱤᱫ ᱥᱮ ᱠᱚ ᱟᱹᱛᱩᱭᱮ ᱞᱟᱹᱜᱤᱫ ᱟᱠᱚ, ᱚᱱᱟ ᱞᱟᱹᱜᱤᱫ ᱛᱮ ᱱᱚᱰᱮ ᱠᱚ ᱵᱤᱫᱟᱹᱭᱮ ᱠᱟᱱᱟ᱾ ᱟᱨ ᱵᱤᱫᱟᱹᱭ ᱚᱠᱛᱚ ᱨᱮ ᱱᱚᱜᱼᱚ ᱱᱚᱝᱠᱟ ᱱᱟᱦᱟᱜ ᱱᱩᱠᱩ ᱠᱚ ᱦᱟᱸᱜ ᱠᱚ ᱮᱱᱮᱡᱮᱜᱼᱟ ᱠᱚ ᱟᱨ ᱱᱚᱝᱠᱟ ᱠᱚ ᱨᱟᱹᱥᱠᱟᱹᱭᱮᱫᱼᱟ ᱠᱚ ᱛᱟᱵᱚᱱ ᱦᱟᱸᱜ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱱᱩᱭ ᱫᱚ ᱱᱟᱦᱟᱜ ᱠᱟᱱᱟᱭ, ᱞᱚᱠᱠᱷᱤ ᱟᱭᱳ ᱠᱟᱱᱟᱭ᱾ ᱟᱨ ᱱᱚᱣᱟ ᱫᱷᱟᱨᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱵᱚ ᱱᱚᱰᱮ ᱯᱮᱱᱰᱮᱞ ᱱᱚᱜᱼᱚ ᱱᱚᱝᱠᱟ ᱱᱟᱦᱟᱜ ᱥᱟᱡᱟᱣ ᱛᱟᱦᱮᱸ ᱠᱟᱱᱟ ᱟᱨ ᱱᱩᱱᱟᱹᱜ ᱜᱟᱱ ᱥᱟᱸᱜᱮ ᱦᱚᱲ ᱠᱚ ᱛᱟᱦᱮᱸ ᱠᱟᱱᱟ᱾ ᱟᱨ ᱱᱚᱜᱼᱚ ᱱᱚᱝᱠᱟ